ᱛᱚ ᱭᱟᱨ ᱜᱟᱛᱮ ᱠᱚ, ᱟᱨᱦᱚᱸ ᱢᱤᱫ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱡ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ᱾ ᱱᱚᱣᱟ ᱵᱷᱤᱰᱤᱭᱳ ᱠᱞᱤᱯ ᱨᱮᱫᱚ ᱵᱟᱨᱭᱟ ᱯᱩᱞᱤᱥ ᱠᱚᱨᱢᱤ ᱫᱚᱠᱚ ᱛᱩᱧ ᱜᱷᱟᱭᱮᱞ ᱠᱟᱜ ᱠᱤᱱᱟ ᱟᱨ ᱪᱷᱚᱴᱤ ᱯᱩᱞᱤᱥ ᱠᱚᱨᱢᱤ ᱫᱚᱠᱚ ᱫᱟᱞ ᱜᱷᱟᱭᱮᱞ ᱠᱟᱜ ᱠᱚᱣᱟ᱾ ᱛᱚ ᱚᱱᱟᱜᱤᱧ ᱞᱟᱹᱭ ᱵᱚᱱᱟ ᱜᱟᱛᱮ ᱠᱚ, ᱱᱩᱠᱩ ᱯᱩᱞᱤᱥ ᱠᱚᱨᱢᱤ ᱟᱵᱚ ᱥᱟᱱᱛᱟᱲ ᱦᱚᱯᱚᱱ ᱟᱹᱫᱤᱵᱟᱹᱥᱤ ᱴᱷᱮᱱ ᱡᱮ ᱪᱮᱫᱟᱜ ᱠᱚ ᱫᱟᱞ ᱜᱷᱟᱭᱮᱞ ᱦᱚᱪᱚᱭᱮᱱᱟ, ᱱᱚᱣᱟ ᱫᱟᱞ ᱜᱷᱟᱭᱮᱞ ᱦᱚᱪᱚ ᱨᱮᱱᱟᱜ ᱠᱟᱨᱚᱱ ᱪᱮᱫ, ᱟᱨ ᱱᱚᱣᱟ ᱚᱠᱟᱨᱮ ᱪᱮᱫ ᱡᱟᱭᱜᱟ ᱨᱮᱠᱚ ᱛᱩᱧ ᱜᱷᱟᱭᱮᱞ ᱦᱚᱪᱚ ᱟᱠᱟᱱᱟ, ᱪᱮᱫ ᱡᱟᱭᱜᱟ ᱨᱮᱠᱚ ᱫᱟᱞ ᱜᱷᱟᱭᱮᱞ ᱦᱚᱪᱚ ᱟᱠᱟᱱᱟ, ᱱᱚᱣᱟ ᱜᱤᱧ ᱵᱟᱲᱟᱭ ᱦᱚᱪᱚ ᱵᱚᱱᱟ᱾ ᱦᱮᱸ ᱜᱟᱛᱮ ᱠᱚ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱛᱟᱵᱚᱱᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱥᱮ ᱠᱤᱧ ᱞᱟᱹᱭᱟᱫ ᱯᱮᱭᱟ ᱟᱨ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ ᱥᱮ ᱵᱟᱝ ᱛᱷᱟᱢᱵᱱᱮᱞ ᱨᱮᱦᱚᱸ ᱯᱮ ᱧᱮᱞ ᱠᱮᱜᱼᱟ ᱡᱮ ᱵᱚᱞᱮ ᱟᱵᱚ ᱥᱟᱱᱛᱟᱲ ᱦᱚᱯᱚᱱ ᱴᱷᱮᱱ ᱡᱮ ᱯᱩᱞᱤᱥ ᱠᱚᱨᱢᱤ ᱠᱚ ᱫᱟᱞ ᱜᱷᱟᱭᱮᱞ ᱦᱚᱪᱚ ᱟᱠᱟᱱᱟ ᱥᱮ ᱠᱚ ᱛᱩᱧ ᱜᱷᱟᱭᱮᱞ ᱦᱚᱪᱚ ᱟᱠᱟᱱᱟ᱾ ᱛᱚ ᱭᱟᱨ ᱜᱟᱛᱮ ᱠᱚ, ᱯᱟᱹᱦᱤᱞ ᱨᱮᱵᱚᱱ ᱵᱟᱲᱟᱭᱟ ᱡᱮ ᱵᱚᱞᱮ ᱱᱚᱣᱟ ᱜᱷᱚᱴᱚᱱᱟ ᱚᱠᱟ ᱨᱮᱱᱟᱜ᱾ ᱤᱧ ᱞᱟᱹᱭ ᱯᱮ ᱠᱟᱱᱟ ᱜᱟᱛᱮ ᱠᱚ, ᱡᱮ ᱱᱚᱣᱟ ᱜᱷᱚᱴᱚᱱᱟ ᱡᱟᱦᱟᱸᱧ ᱞᱟᱹᱭ ᱵᱚᱱ ᱠᱟᱱᱟ ᱥᱮ ᱵᱚᱱ ᱧᱮᱞ ᱠᱮᱜᱼᱟ ᱥᱮ ᱱᱮᱠᱥᱴ ᱠᱞᱤᱯ ᱨᱮᱦᱚᱸ ᱵᱚᱱ ᱧᱮᱞ ᱧᱟᱢᱟ ᱱᱟᱦᱟᱜ, ᱱᱤᱭᱟᱹ ᱵᱷᱤᱰᱤᱭᱳ ᱨᱮᱜᱮ ᱛᱟᱺᱜᱤ ᱨᱮ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱤᱧ ᱞᱟᱹᱭ ᱯᱮ ᱠᱟᱱᱟ ᱜᱟᱛᱮ ᱠᱚ, ᱱᱚᱣᱟ ᱡᱟᱦᱟᱸ ᱜᱷᱚᱴᱚᱱᱟ ᱵᱚᱱ ᱧᱮᱞ ᱠᱮᱜᱼᱟ, ᱱᱚᱣᱟ ᱜᱷᱚᱴᱚᱱᱟ ᱫᱚ ᱠᱟᱱᱟ ᱪᱷᱟᱛᱤᱥᱜᱚᱲ ᱨᱮᱱᱟᱜ᱾ ᱦᱮᱸ ᱜᱟᱛᱮ ᱠᱚ, ᱪᱷᱟᱛᱤᱥᱜᱚᱲ ᱨᱮᱱᱟᱜ ᱠᱟᱱᱟ, ᱡᱟᱦᱟᱸ ᱫᱚ ᱱᱚᱝᱠᱟ ᱵᱟᱲᱟᱭᱚᱜ ᱠᱟᱱᱟ ᱡᱮ ᱵᱚᱞᱮ ᱨᱟᱡᱚᱥᱛᱷᱟᱱ ᱨᱮᱱ ᱢᱤᱫᱴᱮᱡ ᱠᱳᱢᱯᱟᱱᱤ ᱱᱟᱦᱟᱜ ᱱᱚᱣᱟ ᱪᱷᱟᱛᱤᱥᱜᱚᱲ ᱮᱨᱤᱭᱟ ᱨᱮ, ᱡᱟᱦᱟᱸ ᱫᱚ ᱟᱵᱚ ᱥᱟᱱᱛᱟᱲ ᱟᱹᱫᱤᱵᱟᱹᱥᱤ ᱠᱚ ᱛᱟᱦᱮᱱ ᱠᱟᱱᱟ, ᱚᱱᱟ ᱮᱨᱤᱭᱟ ᱨᱮ ᱡᱟᱦᱟᱸ ᱫᱚ ᱞᱟᱹᱴᱩ ᱞᱟᱹᱴᱩ ᱫᱟᱨᱮ ᱢᱮᱱᱟᱜᱼᱟ, ᱜᱟᱡᱟᱲ ᱢᱮᱱᱟᱜᱼᱟ, ᱨᱟᱱ ᱨᱮᱦᱮᱫ ᱢᱮᱱᱟᱜᱼᱟ, ᱨᱟᱱ ᱨᱮᱦᱮᱫ ᱛᱮ ᱯᱮᱨᱮᱡ ᱟᱠᱟᱱᱟ, ᱱᱚᱝᱠᱟᱱ ᱡᱟᱭᱜᱟ ᱨᱮ ᱡᱮ ᱵᱚᱞᱮ ᱱᱩᱭ ᱞᱟᱭᱤᱱ ᱰᱤᱯᱟᱨᱴᱢᱮᱱᱴ ᱨᱮᱱ, ᱨᱟᱡᱚᱥᱛᱷᱟᱱ ᱨᱮᱱ ᱞᱟᱭᱤᱱ ᱰᱤᱯᱟᱨᱴᱢᱮᱱᱴ ᱨᱮᱱ ᱱᱟᱦᱟᱜ ᱱᱩᱭ ᱟᱰᱟᱱᱤ ᱠᱳᱢᱯᱟᱱᱤ ᱴᱷᱤᱠᱟᱹᱭ ᱮᱢᱟᱣᱟᱫᱮᱭᱟ ᱡᱮ ᱵᱚᱞᱮ ᱱᱚᱰᱮ ᱢᱟᱜ ᱥᱟᱯᱷᱟ ᱠᱟᱛᱮ ᱱᱚᱰᱮ ᱢᱚᱛᱞᱚᱵ ᱢᱤᱫᱴᱮᱡ ᱠᱳᱢᱯᱟᱱᱤ ᱵᱤᱨᱤᱫ ᱢᱮ, ᱱᱚᱝᱠᱟ ᱴᱷᱤᱠᱟᱹᱭ ᱮᱢᱟᱣᱟᱫᱮᱭᱟ ᱡᱮ ᱵᱚᱞᱮ ᱟᱢᱟᱜ ᱫᱟᱭᱤᱛᱛᱚ ᱛᱟᱦᱮᱸᱭᱮᱱᱟ ᱡᱮ ᱱᱚᱣᱟ ᱜᱟᱡᱟᱲ ᱢᱟᱜ ᱥᱟᱯᱷᱟ ᱠᱟᱛᱮ ᱟᱢ ᱱᱚᱣᱟ ᱠᱚᱢᱯᱞᱤᱴ ᱠᱟᱹᱛᱤᱧ ᱢᱮ᱾ ᱞᱟᱭᱤᱱ ᱰᱤᱯᱟᱨᱴᱢᱮᱱᱴ ᱠᱳᱢᱯᱟᱱᱤ, ᱟᱰᱟᱱᱤ ᱠᱳᱢᱯᱟᱱᱤ ᱮᱢᱟᱣᱟᱫᱮᱭᱟ ᱱᱚᱝᱠᱟ ᱴᱷᱤᱠᱟᱹ ᱞᱮᱠᱟ, ᱴᱷᱤᱠ ᱜᱮᱭᱟ᱾ ᱟᱫᱚ ᱤᱱᱟᱹ ᱛᱟᱭᱚᱢ ᱪᱮᱫ ᱪᱤᱠᱟᱹᱭᱮᱱᱟ? ᱩᱱᱤ ᱟᱰᱟᱱᱤ ᱠᱳᱢᱯᱟᱱᱤ ᱡᱚᱠᱷᱚᱱ ᱠᱷᱟᱡ ᱜᱮ ᱚᱸᱰᱮᱱ ᱠᱚ ᱟᱹᱫᱤᱵᱟᱹᱥᱤ ᱥᱟᱱᱛᱟᱞ ᱥᱚᱸᱜᱮ ᱵᱟᱝ ᱜᱮ ᱫᱟᱲᱮᱜ ᱠᱟᱱᱟ ᱞᱟᱹᱲᱦᱟᱹᱭ, ᱱᱚᱝᱠᱟ ᱢᱚᱛᱞᱚᱵ ᱱᱚᱰᱮ ᱡᱚᱠᱷᱚᱱ ᱠᱷᱟᱡ ᱜᱮ ᱞᱮᱵᱷᱟᱨ ᱮ ᱠᱩᱞ ᱠᱮᱫ ᱠᱚᱣᱟ, ᱞᱮᱵᱷᱟᱨ ᱠᱩᱞ ᱠᱟᱛᱮ ᱡᱮ ᱵᱚᱞᱮ ᱱᱚᱰᱮ ᱠᱟᱹᱢᱤ ᱥᱴᱟᱨᱴ ᱠᱮᱫᱟ, ᱥᱴᱟᱨᱴ ᱛᱟᱭᱚᱢ ᱱᱟᱦᱟᱜ ᱡᱚᱠᱷᱚᱱ ᱚᱸᱰᱮ ᱞᱟᱹᱜᱤᱫ ᱠᱚ ᱪᱟᱞᱟᱣ ᱞᱮᱱᱟ, ᱵᱟᱝ ᱠᱚ ᱠᱟᱹᱢᱤ ᱫᱟᱲᱮᱭᱟᱫᱟ, ᱩᱱ ᱡᱚᱠᱷᱚᱡ ᱜᱮ ᱟᱰᱟᱱᱤ ᱫᱚ ᱪᱮᱫ ᱪᱤᱠᱟᱹ ᱠᱮᱫᱟ? ᱯᱩᱞᱤᱥ ᱯᱨᱚᱥᱟᱥᱚᱱ ᱴᱷᱮᱱ ᱚᱱᱟ ᱠᱮᱥ ᱫᱚᱭ ᱜᱤᱰᱤ ᱠᱮᱫᱟ᱾ ᱟᱨ ᱡᱚᱠᱷᱚᱱ ᱠᱷᱟᱡ ᱜᱮ ᱚᱱᱟ ᱠᱮᱥ ᱯᱩᱞᱤᱥ ᱯᱨᱚᱥᱟᱥᱚᱱ ᱴᱷᱮᱱ ᱜᱤᱰᱤ ᱠᱮᱫᱟ, ᱩᱱ ᱡᱚᱠᱷᱚᱡ ᱜᱮ ᱯᱩᱞᱤᱥ ᱯᱨᱚᱥᱟᱥᱚᱱ ᱫᱚᱠᱚ ᱦᱤᱡᱩᱜᱚᱜ ᱠᱟᱱᱟ᱾ ᱛᱚ ᱚᱸᱰᱮᱱ ᱠᱚ ᱥᱟᱱᱛᱟᱞ ᱟᱹᱫᱤᱵᱟᱹᱥᱤᱭᱟᱜ ᱠᱟᱛᱷᱟ ᱫᱚ ᱱᱚᱣᱟ ᱠᱟᱱ ᱜᱮᱭᱟ ᱜᱟᱛᱮ ᱠᱚ, ᱡᱮ ᱵᱚᱞᱮ ᱚᱸᱰᱮ ᱡᱟᱦᱟᱸ ᱛᱤᱱ ᱢᱟᱨᱟᱝ ᱡᱟᱭᱜᱟ ᱩᱱᱤ ᱞᱟᱭᱤᱱ ᱰᱤᱯᱟᱨᱴᱢᱮᱱᱴ ᱠᱚ ᱮᱢᱟᱣᱟᱭ ᱠᱟᱱᱟ ᱥᱮ ᱞᱟᱭᱤᱱ ᱰᱤᱯᱟᱨᱴᱢᱮᱱᱴ ᱮ ᱦᱟᱛᱮᱫ ᱠᱟᱱᱟ, ᱠᱟᱵᱽᱡᱟᱭᱮᱫ ᱠᱟᱱᱟᱭ ᱱᱟᱦᱟᱜ, ᱛᱚ ᱚᱱᱟ ᱡᱟᱭᱜᱟ ᱨᱮᱫᱚ ᱟᱵᱚ ᱥᱟᱱᱛᱟᱲ ᱦᱚᱯᱚᱱ ᱟᱭᱢᱟ ᱟᱭᱢᱟ ᱫᱤᱱ ᱠᱷᱚᱡ ᱡᱮ ᱵᱚᱞᱮ ᱡᱚᱜᱟᱣ ᱠᱟᱛᱮ ᱡᱚᱛᱚᱱ ᱠᱟᱛᱮ ᱠᱚ ᱫᱚᱦᱚ ᱟᱹᱜᱩᱭᱮᱫ ᱛᱟᱦᱮᱱᱟ᱾ ᱠᱟᱨᱚᱱ ᱪᱮᱫᱟᱜ ᱥᱮ ᱟᱭᱢᱟ ᱟᱭᱢᱟ ᱨᱚᱠᱚᱢ ᱫᱟᱨᱮ ᱢᱮᱱᱟᱜᱼᱟ, ᱱᱟᱹᱲᱤ ᱢᱮᱱᱟᱜᱼᱟ, ᱟᱭᱢᱟ ᱨᱚᱠᱚᱢ ᱨᱟᱱ ᱨᱮᱦᱮᱫ ᱢᱮᱱᱟᱜᱼᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱛᱮ ᱩᱱᱠᱩ ᱠᱚ ᱢᱮᱱᱫᱟ, ᱱᱚᱣᱟ ᱡᱟᱭᱜᱟ ᱨᱮᱫᱚ ᱟᱞᱚᱯᱮ ᱠᱷᱩᱞᱟᱹᱭᱟ, ᱟᱞᱚᱯᱮ ᱵᱮᱱᱟᱣᱟ᱾ ᱠᱟᱨᱚᱱ ᱪᱮᱫᱟᱜ? ᱟᱯᱮ ᱱᱚᱣᱟ ᱯᱮ ᱠᱷᱩᱞᱟᱹ ᱞᱮᱠᱷᱟᱡ ᱡᱚᱛᱚ ᱯᱮ ᱢᱟᱜ ᱜᱤᱰᱤ ᱪᱟᱵᱟ ᱠᱟᱜᱼᱟ ᱟᱨ ᱢᱟᱜ ᱥᱟᱵᱟ ᱪᱟᱵᱟᱭᱟᱯᱮ᱾ ᱠᱟᱨᱚᱱ ᱟᱵᱚ ᱫᱚ ᱵᱟᱲᱟᱭ ᱜᱮᱭᱟᱯᱮ, ᱥᱟᱱᱛᱟᱞ ᱦᱚᱯᱚᱱ, ᱟᱹᱫᱤᱵᱟᱹᱥᱤ ᱦᱚᱯᱚᱱ ᱫᱚ ᱡᱮ ᱵᱚᱞᱮ ᱟᱵᱚ ᱫᱚ ᱵᱤᱨ, ᱫᱟᱨᱮ, ᱱᱟᱹᱲᱤ, ᱯᱟᱦᱟᱲ, ᱯᱚᱨᱵᱚᱛ ᱱᱚᱣᱟ ᱠᱚᱜᱮ ᱵᱚᱱ ᱯᱩᱡᱟᱹᱣᱟᱜᱼᱟ, ᱦᱮᱸ ᱥᱮ ᱵᱟᱝ? ᱟᱵᱚ ᱱᱚᱣᱟ ᱠᱚᱵᱚᱱ ᱯᱩᱡᱟᱹᱣᱟᱜᱼᱟ᱾ ᱛᱚᱵᱮ ᱭᱟᱨ ᱜᱟᱛᱮ ᱠᱚ, ᱟᱵᱚᱣᱟᱜ ᱡᱮᱴᱟ ᱟᱵᱚᱣᱟᱜ ᱯᱨᱚᱠᱨᱤᱛᱤ, ᱡᱮᱴᱟ ᱟᱵᱚᱣᱟᱜ ᱜᱟᱡᱟᱲ ᱢᱮᱱᱟᱜᱼᱟ, ᱟᱵᱚᱣᱟᱜ ᱡᱮᱴᱟ ᱵᱚᱸᱜᱟ ᱵᱩᱨᱩ ᱢᱮᱱᱟᱜ ᱠᱚᱣᱟ, ᱫᱟᱨᱮ ᱵᱩᱨᱩ ᱱᱟᱹᱲᱤ ᱡᱮᱴᱟ ᱢᱮᱱᱟᱜ ᱛᱟᱵᱚᱱᱟ, ᱚᱱᱟ ᱥᱟᱱᱟᱢ ᱠᱤᱪᱷᱩ ᱢᱟᱜ ᱜᱤᱰᱤ ᱠᱟᱛᱮ ᱱᱟᱦᱟᱜ ᱠᱳᱢᱯᱟᱱᱤ ᱠᱷᱩᱞᱟᱹᱭᱮᱫ ᱠᱟᱱᱟ, ᱥᱮ ᱵᱟᱝ ᱚᱸᱰᱮ ᱢᱤᱫᱴᱮᱡ ᱢᱚᱛᱞᱚᱵ ᱞᱟᱭᱤᱱ ᱰᱤᱯᱟᱨᱴᱢᱮᱱᱴ ᱨᱮᱱᱟᱜ ᱠᱳᱢᱯᱟᱱᱤ ᱠᱚ ᱪᱟᱹᱞᱩᱭᱮᱫ ᱠᱟᱱᱟ, ᱴᱷᱤᱠ ᱜᱮᱭᱟ᱾ ᱛᱚ ᱚᱱᱟ ᱡᱟᱦᱟᱸ ᱵᱮᱱᱟᱜ ᱠᱟᱱᱟ, ᱚᱱᱟᱛᱮ ᱨᱮᱵᱮᱱ ᱵᱟᱹᱱᱩᱜ ᱠᱚᱣᱟ ᱟᱵᱚ ᱥᱟᱱᱛᱟᱞ ᱟᱹᱫᱤᱵᱟᱹᱥᱤ ᱦᱚᱲ᱾ ᱚᱱᱟ ᱠᱟᱨᱚᱱ ᱛᱮ ᱞᱟᱹᱲᱦᱟᱹᱭ ᱫᱚ ᱨᱟᱠᱟᱵ ᱮᱱᱟ᱾ ᱡᱚᱠᱷᱚᱱ ᱠᱷᱟᱡ ᱜᱮ ᱯᱩᱞᱤᱥ ᱵᱟᱞᱟ ᱩᱱᱠᱩ ᱚᱸᱰᱮ ᱠᱚ ᱦᱮᱡ ᱮᱱᱟ, ᱡᱮ ᱩᱱᱠᱩ ᱥᱟᱱᱛᱟᱞ ᱟᱹᱫᱤᱵᱟᱹᱥᱤ ᱠᱚ ᱢᱮᱛᱟ ᱠᱚ ᱠᱟᱱᱟ ᱡᱮ ᱵᱚᱞᱮ ᱱᱚᱣᱟ ᱫᱚ ᱞᱤᱜᱮᱞ ᱠᱟᱱᱟ, ᱞᱤᱜᱮᱞ ᱵᱷᱟᱵᱮ ᱜᱮ ᱦᱩᱭᱩᱜ ᱠᱟᱱᱟ, ᱟᱨ ᱱᱚᱣᱟ ᱞᱤᱜᱮᱞ ᱵᱷᱟᱵᱮ ᱦᱩᱭᱩᱜ ᱠᱟᱱᱟ, ᱟᱯᱮ ᱫᱚ ᱱᱚᱣᱟ ᱠᱟᱹᱢᱤ ᱨᱮ ᱵᱟᱫᱷᱟ ᱵᱟᱯᱮ ᱮᱢ ᱫᱟᱲᱮᱭᱟᱜᱼᱟ᱾ ᱛᱚ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱤᱱᱟᱹᱜ ᱡᱩᱜᱽ ᱡᱩᱜᱽ ᱵᱚᱪᱷᱚᱨ ᱫᱷᱚᱨᱮ ᱡᱮ ᱵᱚᱞᱮ ᱚᱱᱟ ᱡᱟᱭᱜᱟ ᱨᱮ ᱛᱮᱦᱮᱧ ᱟᱵᱚ ᱥᱟᱱᱛᱟᱲ ᱟᱹᱫᱤᱵᱟᱹᱥᱤ ᱢᱮᱱᱟᱜ ᱟᱹᱜᱩ ᱠᱟᱱᱟ ᱠᱚ ᱟᱨ ᱥᱮ ᱵᱟᱝ ᱠᱚ ᱛᱟᱦᱮᱸ ᱟᱹᱜᱩ ᱠᱟᱱᱟ, ᱟᱨ ᱡᱚᱜᱟᱣ ᱡᱚᱛᱚᱱ ᱠᱟᱛᱮ ᱠᱚ ᱫᱚᱦᱚ ᱟᱹᱜᱩ ᱠᱟᱜᱼᱟ᱾ ᱚᱸᱰᱮ ᱠᱷᱚᱱ ᱨᱟᱱ ᱨᱮᱦᱮᱫ ᱦᱩᱭᱩᱜᱚᱜ ᱠᱟᱱᱟ, ᱟᱭᱢᱟ ᱟᱭᱢᱟ ᱨᱚᱠᱚᱢ ᱚᱸᱰᱮ ᱠᱷᱚᱡ, ᱚᱱᱟ ᱟᱭᱢᱟ ᱟᱭᱢᱟ ᱨᱚᱠᱚᱢ ᱚᱸᱰᱮ ᱠᱷᱚᱡ ᱯᱨᱚᱠᱨᱤᱛᱤ ᱡᱮᱴᱟ ᱢᱮᱱᱟᱜᱼᱟ, ᱟᱵᱚᱣᱟᱜ ᱟᱵᱚᱦᱟᱣᱟ ᱚᱸᱰᱮ ᱠᱷᱚᱡ ᱢᱚᱡᱽ ᱦᱩᱭᱩᱜᱚᱜ ᱠᱟᱱᱟ᱾ ᱵᱤᱨ ᱫᱟᱨᱮ, ᱜᱟᱡᱟᱲ, ᱱᱟᱹᱲᱤ, ᱡᱷᱟᱲ ᱡᱚᱝᱜᱚᱞ ᱠᱷᱚᱡ ᱟᱹᱰᱤ ᱢᱚᱡᱽ ᱢᱚᱡᱽ ᱦᱟᱣᱟ ᱵᱚᱱ ᱧᱟᱢ ᱮᱫᱟ, ᱥᱮ ᱵᱟᱝ ᱟᱭᱢᱟ ᱟᱭᱢᱟ ᱥᱩᱵᱤᱫᱷᱟ ᱵᱚᱱ ᱧᱟᱢ ᱮᱫᱟ, ᱟᱭᱢᱟ ᱟᱭᱢᱟ ᱦᱚᱲᱟᱜ ᱞᱟᱡ ᱟᱹᱥᱩᱞᱚᱜ ᱠᱟᱱᱟ, ᱦᱮᱸ ᱥᱮ ᱵᱟᱝ? ᱛᱚ ᱱᱚᱣᱟ ᱡᱤᱱᱤᱥ ᱫᱚ ᱥᱚᱨᱠᱟᱨ ᱢᱟᱜ ᱥᱟᱯᱷᱟ ᱠᱟᱛᱮ ᱱᱚᱣᱟ ᱞᱟᱭᱤᱱ ᱰᱤᱯᱟᱨᱴᱢᱮᱱᱴ ᱨᱮᱱᱟᱜ ᱠᱳᱢᱯᱟᱱᱤ ᱵᱮᱱᱟᱣᱮᱫ ᱠᱟᱱ ᱛᱟᱦᱮᱸᱫ, ᱴᱷᱤᱠ ᱜᱮᱭᱟ᱾ ᱚᱱᱟ ᱠᱟᱨᱚᱱ ᱛᱮ ᱦᱚᱲ ᱟᱹᱰᱤ ᱠᱟᱡᱟᱠ ᱠᱚ ᱨᱟᱸᱜᱟᱣ ᱮᱱᱟ᱾ ᱨᱟᱸᱜᱟᱣ ᱛᱮ ᱠᱟᱛᱮ ᱡᱚᱠᱷᱚᱱ ᱯᱩᱞᱤᱥ ᱵᱟᱞᱟ ᱠᱚ ᱦᱮᱡ ᱮᱱᱟ, ᱯᱩᱞᱤᱥ ᱵᱟᱞᱟ ᱦᱮᱡ ᱠᱟᱛᱮ ᱛᱚᱠᱷᱚᱱ ᱚᱱᱟ ᱠᱚ ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱥᱮ ᱠᱚ ᱛᱩᱧᱮᱫ ᱠᱚᱣᱟ, ᱴᱷᱤᱠ ᱜᱮᱭᱟ᱾ ᱪᱚᱞᱚ ᱛᱟᱦᱚᱞᱮ ᱚᱱᱟ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱜᱮ, ᱛᱟᱨᱯᱚᱨᱮ ᱵᱚᱱ ᱠᱟᱛᱷᱟᱜᱼᱟ᱾ अब परसा कोल माइंस के लिए जमीन आवंटित की गई है और ये जमीन जो है राजस्थान बिजली कंपनी को दी गई है। यहाँ बड़ी मात्रा में उच्च क्वालिटी का कोयला है और इसके खनन का कार्य किया जाना है। इस खनन के कार्य के लिए राजस्थान की कंपनी ने काम जो है, खुदाई का काम यानी खनन का काम अडानी की कंपनी को सौंपा है और उसी कंपनी द्वारा वहाँ जो कोल माइंस है, वहाँ पर पेड़ों की बड़े पैमाने पर कटाई शुरू की गई है। बताया जा रहा है कि करीब 2 लाख से ज्यादा पेड़ों की कटाई जंगल से की जानी है। ये वो इलाका है जहां आदिवासी लोग रहते हैं और आदिवासी लगातार जो है पेड़ों की कटाई का विरोध कर रहे हैं। विरोध का क्रम कई महीनों से जारी है। आदिवासियों का कहना है कि यहाँ बहुमूल्य जड़ी बूटियां हैं, दुर्लभ पेड़ हैं और दुर्लभ प्रजाति के कई जीव भी रहते हैं। यहाँ पास में ही लेमरू हाथी प्रोजेक्ट का काम भी होना था, लेकिन इस खुदाई के कारण, यानी कि खनन के कारण जो पेड़ काटे जा रहे हैं, उससे स्थिति लगातार बिगड़ रही है। आज विवाद तब हुआ जब पेड़ों की कटाई के लिए परसा जो खनन क्षेत्र है, वहाँ कटाई के लिए मशीनें लेकर के लोग पहुंचे और उनके संरक्षण, उनको सुरक्षा देने के लिए बड़ी संख्या में पुलिस भी पहुंची। लेकिन आदिवासी पहले से वहाँ मौजूद थे और उनकी पुलिस और आदिवासियों के बीच बड़ी जबरदस्त कहासुनी हुई और ये कहासुनी धीरे धीरे जो है विवाद में बदल गई और इस विवाद के दौरान आदिवासियों ने तीर धनुष से पुलिस पर हमला किया। इसके अलावा बड़ी संख्या में पत्थरबाजी हुई और डंडे से भी हमला किया गया। इस हमले में करीब आठ पुलिसकर्मी घायल हुए हैं, इनमें से दो पुलिसकर्मियों को तीर लगे हैं, ऐसा बताया जा रहा है। ᱛᱚ ᱭᱟᱨ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ ᱡᱮ ᱵᱷᱤᱰᱤᱭᱳ ᱠᱞᱤᱯ ᱨᱮ ᱥᱟᱹᱦᱤ ᱠᱚ ᱪᱤᱠᱟᱹᱣ ᱠᱟᱜᱼᱟ ᱥᱮ ᱜᱟᱞᱟᱛ ᱠᱚ ᱪᱤᱠᱟᱹᱣ ᱠᱟᱜᱼᱟ, ᱟᱯᱮ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ ᱜᱟᱛᱮ ᱠᱚ᱾ ᱠᱟᱨᱚᱱ ᱪᱮᱫᱟᱜ ᱥᱮ ᱟᱵᱚ ᱥᱟᱱᱛᱟᱞ ᱦᱚᱯᱚᱱᱟᱜ, ᱢᱚᱛᱞᱚᱵ ᱟᱵᱚ ᱥᱟᱱᱛᱟᱞ ᱦᱚᱯᱚᱱᱟᱜ ᱢᱤᱫᱴᱮᱡ ᱵᱮᱯᱟᱨ ᱠᱟᱱᱟ᱾ ᱠᱟᱨᱚᱱ ᱪᱮᱫᱟᱜ ᱥᱮ ᱥᱟᱱᱛᱟᱞ ᱦᱚᱯᱚᱱ ᱯᱩᱞᱤᱥ ᱠᱚ ᱛᱩᱧ ᱟᱠᱟᱫ ᱠᱚᱣᱟ ᱟᱨ ᱥᱮ ᱵᱟᱝ, ᱱᱚᱣᱟ ᱥᱟᱹᱦᱤ ᱠᱚ ᱠᱟᱹᱢᱤ ᱠᱟᱜᱼᱟ ᱥᱮ ᱜᱟᱞᱟᱛ ᱠᱚ ᱠᱟᱹᱢᱤ ᱠᱟᱜᱼᱟ, ᱤᱧ ᱫᱚ ᱵᱟᱝ ᱤᱧ ᱞᱟᱹᱭ ᱦᱟᱛᱟᱲ ᱫᱟᱲᱮᱭᱟᱜ ᱠᱟᱱᱟ᱾ ᱠᱟᱨᱚᱱ ᱪᱮᱫᱟᱜ ᱥᱮ ᱱᱤᱭᱟᱹ ᱞᱟᱦᱟ ᱵᱷᱤᱰᱤᱭᱳ ᱨᱮ ᱟᱭᱢᱟ ᱟᱭᱢᱟ ᱦᱚᱲ ᱱᱚᱣᱟ ᱥᱟᱹᱦᱤ ᱜᱮᱯᱮ ᱢᱮᱛᱟᱣᱟᱜ ᱛᱟᱦᱮᱱᱟ, ᱚᱱᱟ ᱠᱟᱨᱚᱱ ᱛᱮ ᱤᱧ ᱦᱚᱸ ᱟᱯᱮᱭᱟᱜ ᱠᱟᱛᱷᱟ ᱞᱮᱠᱟ ᱛᱮᱜᱮ ᱤᱧ ᱦᱚᱸ ᱥᱟᱹᱦᱤ ᱜᱮ ᱱᱟᱦᱟᱜ ᱤᱧ ᱢᱮᱛᱟᱣᱟᱜ ᱠᱟᱱᱟ᱾ ᱛᱚ ᱯᱷᱟᱭᱱᱟᱞᱤ ᱵᱷᱟᱵᱮ ᱫᱚ ᱵᱟᱹᱧ ᱢᱮᱛᱟᱣᱟᱜ ᱠᱟᱱᱟ ᱥᱟᱹᱦᱤ ᱫᱚ᱾ ᱛᱚᱵᱮ ᱭᱟᱨ ᱜᱟᱛᱮ ᱠᱚ, ᱟᱯᱮ ᱤᱧ ᱠᱚᱢᱮᱱᱴ ᱨᱮ ᱵᱟᱲᱟᱭ ᱦᱚᱪᱚᱧᱟ ᱥᱟᱹᱦᱤ ᱥᱮ ᱜᱟᱞᱟᱛ ᱠᱟᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱴᱷᱤᱠ ᱜᱮᱭᱟ? ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾